ᱟᱥᱟᱢ ᱯᱚᱱᱚᱛ ᱪᱤᱨᱟᱝ ᱡᱮᱞᱟ ᱨᱮ ᱟᱭᱢᱟ ᱫᱤᱱ ᱫᱟᱜ ᱡᱟᱹᱲᱤ ᱛᱟᱭᱚᱢ ᱮᱛᱚᱦᱚᱵ ᱟᱠᱟᱫᱟᱭ ᱥᱤᱛᱩᱝ᱾ ᱟᱨ ᱚᱱᱟ ᱥᱤᱛᱩᱝ ᱨᱮᱱᱟᱜ ᱪᱤᱛᱟᱹᱨ ᱧᱮᱞ ᱧᱟᱢ ᱟᱠᱟᱱᱟ, ᱢᱮᱱᱫᱚ ᱨᱚᱦᱚᱲ ᱥᱤᱛᱩᱝ ᱨᱮᱱᱟᱜ᱾ ᱟᱨ ᱚᱱᱮ ᱚᱱᱟ ᱥᱤᱛᱩᱝ ᱠᱷᱟᱹᱛᱤᱨ ᱛᱮ ᱦᱚᱲ ᱠᱚ ᱚᱲᱟᱜ ᱠᱷᱚᱱ ᱵᱟᱝ ᱠᱚ ᱩᱰᱩᱠ ᱫᱟᱲᱮᱭᱟᱜ ᱠᱟᱱᱟ᱾ ᱢᱮᱱᱫᱚ ᱥᱟᱱᱟᱢ ᱦᱚᱲ ᱜᱮ ᱥᱤᱛᱩᱝ ᱟᱨ ᱩᱫᱽᱜᱟᱹᱨ ᱠᱷᱚᱱ ᱵᱟᱧᱪᱟᱜ ᱞᱟᱹᱜᱤᱫ ᱛᱮ ᱫᱟᱨᱮ ᱩᱢᱩᱞ ᱜᱮᱠᱚ ᱯᱟᱸᱡᱟ ᱵᱟᱲᱟᱭᱮᱫᱟ᱾ ᱥᱤᱛᱩᱝ ᱠᱟᱱᱟ ᱟᱹᱰᱤ ᱨᱟᱸᱜᱟᱣ, ᱟᱫᱚ ᱪᱮᱫ ᱮᱢ ᱪᱤᱠᱟᱹᱭᱟ? ᱵᱟᱝ ᱥᱟᱦᱟᱜ ᱞᱮᱠᱟ ᱟᱹᱭᱠᱟᱹᱜ ᱠᱟᱱᱛᱮ, ᱟᱫᱚ ᱚᱸᱰᱮ ᱞᱮ ᱫᱩᱲᱩᱵ ᱩᱢᱩᱞ ᱵᱟᱲᱟ ᱟᱠᱟᱱᱟ᱾ ᱟᱫᱚ ᱫᱩᱲᱩᱵ ᱩᱢᱩᱞ ᱵᱟᱲᱟ ᱠᱟᱛᱮᱫ ᱫᱚ ᱛᱟᱭᱚᱢ ᱛᱮ ᱫᱚ ᱥᱤᱛᱩᱝ ᱨᱟᱲᱮᱡ ᱧᱚᱜ ᱞᱮᱠᱷᱟᱡ ᱫᱚ ᱠᱟᱹᱢᱤ ᱦᱟᱸᱜ ᱞᱮ ᱪᱟᱞᱟᱜᱼᱟ᱾ ᱦᱩᱭᱱᱟ ᱢᱤᱫ ᱦᱟᱯᱛᱟ ᱜᱟᱱ ᱦᱟᱸᱜ ᱯᱟᱥᱮᱡ ᱦᱩᱭᱩᱜ ᱠᱟᱱᱟ᱾ ᱱᱚᱝᱠᱟ ᱞᱚᱞᱚ? ᱦᱮᱸ, ᱱᱚᱝᱠᱟ ᱞᱚᱞᱚ᱾ ᱦᱚᱞᱟ ᱢᱟᱦᱫᱮᱨ ᱠᱷᱚᱱ ᱛᱷᱚᱲᱟ ᱛᱷᱤᱧ ᱫᱚ ᱮᱱᱛᱮᱫ ᱨᱟᱸᱜᱟᱣ ᱧᱚᱜ ᱜᱮ, ᱚᱱᱠᱟ ᱵᱟᱝ ᱥᱟᱦᱟᱜ ᱞᱮᱠᱟ ᱟᱹᱭᱠᱟᱹᱜ ᱠᱟᱱᱟ᱾ ᱟᱨ ᱞᱚᱞᱚᱜ ᱠᱟᱱᱟ, ᱚᱱᱠᱟ ᱢᱮᱱ ᱠᱮᱭᱟ ᱵᱚᱞᱮ ᱠᱤᱪᱨᱤᱡ ᱠᱚ ᱫᱚᱦᱚ ᱜᱤᱰᱤ ᱠᱟᱜ ᱞᱮᱠᱟ ᱟᱹᱭᱠᱟᱹᱜ ᱠᱟᱱᱟ᱾ ᱦᱮᱸ, ᱟᱹᱰᱤ ᱛᱮᱫ ᱟᱹᱰᱤ ᱵᱟᱹᱲᱤᱡ᱾ ᱱᱚᱜᱼᱚᱭ ᱨᱮᱭᱟᱲ ᱧᱚᱜ ᱠᱷᱟᱡ ᱫᱚ ᱚᱲᱟᱜ ᱥᱮᱫ ᱠᱟᱹᱢᱤ ᱵᱟᱲᱟᱭ ᱦᱩᱭᱩᱜᱼᱟ ᱮᱱᱛᱮᱫ᱾ ᱱᱚᱜᱼᱚᱭ ᱥᱤᱛᱩᱝ ᱤᱭᱟᱹᱛᱮ ᱚᱠᱟ ᱥᱮᱫ ᱵᱟᱹᱭᱦᱟᱹᱲ ᱥᱮᱫ ᱠᱟᱹᱢᱤ ᱦᱚᱸ ᱵᱟᱝ ᱪᱟᱞᱟᱜ ᱥᱟᱱᱟ ᱠᱟᱱᱟ᱾ ᱥᱤᱛᱩᱝ ᱠᱟᱱᱟ ᱟᱹᱰᱤ ᱨᱟᱸᱜᱟᱣ, ᱟᱹᱰᱤ ᱪᱟᱴ᱾ ᱛᱮᱦᱮᱧ ᱦᱚᱞᱟ ᱢᱟᱦᱫᱮᱨ ᱠᱷᱚᱡ ᱫᱚ ᱟᱹᱰᱤ ᱨᱟᱸᱜᱟᱣ ᱜᱮ ᱥᱤᱛᱩᱝ ᱠᱟᱜᱼᱟ᱾ ᱜᱤᱫᱽᱨᱟᱹ ᱠᱚᱞᱮ ᱦᱚᱨᱦᱚ ᱵᱟᱲᱟ ᱟᱠᱟᱫ ᱠᱚᱣᱟ᱾ ᱵᱟᱝ, ᱱᱚᱜᱼᱚᱭ ᱪᱮᱫ ᱞᱮᱠᱟ ᱥᱤᱛᱩᱝ ᱠᱟᱱᱟ᱾